ᱟᱠᱟᱥᱵᱟᱬᱤ ᱠᱳᱞᱠᱟᱛᱟ, 456.6 ᱢᱤᱴᱟᱨ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱮᱛᱚᱦᱚᱵ ᱫᱚ ᱜᱟᱰᱟ ᱟᱲᱮ ᱜᱟᱹᱭᱤᱧ ᱜᱩᱯᱤ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ ᱫᱚ ᱛᱮᱦᱮᱧ ᱟᱱᱫᱟᱢᱟᱱ ᱱᱤᱠᱳᱵᱚᱨ ᱫᱤᱯᱯᱩᱧᱡᱚ ᱨᱮ ᱟᱭᱢᱟ ᱞᱮᱠᱟᱱᱟᱜ ᱩᱛᱱᱟᱹᱣ ᱯᱟᱱᱛᱷᱟ ᱠᱚ ᱛᱩᱱᱠᱷᱤ ᱛᱚᱞᱟᱥ ᱠᱟᱛᱮ ᱧᱮᱞ ᱠᱮᱫᱼᱟ᱾ ᱩᱱᱤ ᱫᱚ ᱵᱷᱟᱨᱪᱩᱣᱟᱞᱤ ᱛᱟᱞᱟᱛᱮ ᱯᱳᱨᱴ ᱵᱞᱮᱭᱟᱨ ᱨᱮ ᱱᱮᱛᱟᱡᱤ ᱥᱩᱵᱷᱟᱥ ᱪᱚᱱᱫᱨᱚ ᱵᱳᱥ ᱠᱷᱚᱱ ᱦᱟᱢᱯᱷᱨᱮ ᱥᱴᱨᱮᱴ ᱯᱷᱨᱤ ᱵᱨᱤᱡᱽ ᱨᱮᱱᱟᱜ ᱮ ᱩᱰᱷᱟᱹᱣ ᱥᱟᱹᱜᱩᱱ ᱟᱠᱟᱫᱼᱟ᱾ ᱚᱱᱟ ᱵᱨᱤᱡᱽ ᱨᱮᱱᱟᱜ ᱧᱩᱛᱩᱢ ᱫᱚ ᱫᱚᱦᱚ ᱟᱠᱟᱱᱟ ᱟᱡᱟᱫ ᱦᱤᱱᱫ ᱯᱷᱚᱣᱡᱽ ᱥᱮᱛᱩ᱾ ᱢᱟᱱᱚᱛᱟᱱ ᱚᱢᱤᱛ ᱥᱟᱦᱚ ᱫᱚ ᱟᱱᱫᱟᱢᱟᱱ ᱟᱨ ᱱᱤᱠᱳᱵᱚᱨ ᱫᱤᱯᱯᱩᱧᱡᱚ ᱨᱤᱱ ᱢᱟᱱᱣᱟ ᱠᱚ ᱞᱟᱹᱜᱤᱫ ᱛᱮ ᱚᱱᱟ ᱯᱚᱞᱚ ᱫᱚᱭ ᱥᱳᱯᱨᱳᱫ ᱟᱫ ᱠᱚᱣᱟ᱾ NHIDCL ᱫᱚ 202 ᱠᱳᱴᱤ ᱠᱷᱚᱱ ᱦᱚᱸ ᱰᱷᱮᱨ ᱴᱟᱠᱟ ᱠᱷᱚᱨᱚᱪ ᱠᱟᱛᱮ ᱚᱱᱟ ᱯᱚᱞᱚ ᱫᱚᱠᱚ ᱛᱮᱭᱟᱨ ᱟᱠᱟᱫᱼᱟ᱾ ᱩᱱᱤ ᱫᱚ 14 ᱜᱚᱴᱟᱝ ᱡᱩᱫᱟᱹ ᱡᱩᱫᱟᱹ ᱦᱚᱲᱢᱚ ᱥᱟᱶᱟᱨ ᱟᱨ ᱩᱛᱱᱟᱹᱣ ᱟᱱᱟᱜ ᱯᱟᱱᱛᱷᱟ ᱠᱚᱨᱮᱱᱟᱜ ᱮ ᱩᱰᱷᱟᱹᱣ ᱥᱟᱹᱜᱩᱱ ᱟᱠᱟᱫᱼᱟ ᱟᱨ ᱵᱟᱝᱠᱷᱟᱱ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ ᱢᱮᱱᱛᱮ ᱵᱟᱰᱟᱭ ᱟᱠᱟᱱᱟ᱾ ᱫᱤᱥᱚᱢ ᱨᱮᱱᱟᱜ ᱫᱩᱜ ᱫᱟᱨᱟᱢ ᱴᱚᱴᱷᱟ ᱨᱮ ᱱᱟᱦᱟᱜ ᱜᱚᱲᱦᱚᱱ ᱫᱤᱥᱟᱹ ᱠᱮᱱᱫᱨᱚ ᱥᱚᱨᱠᱟᱨ ᱫᱚ ᱚᱨᱰᱤᱱᱟᱱᱥ ᱯᱷᱮᱠᱴᱚᱨᱤ ᱵᱳᱨᱰ ᱨᱟᱹᱯᱩᱫ ᱠᱟᱛᱮ ᱮᱭᱟᱭ ᱜᱚᱴᱟᱝ ᱱᱟᱣᱟ ᱥᱚᱝᱥᱛᱷᱟᱭ ᱪᱟᱹᱞᱩ ᱟᱠᱟᱫᱼᱟ᱾ ᱚᱱᱟ ᱱᱟᱣᱟ ᱱᱤᱜᱚᱢᱟᱜ ᱛᱤᱨᱮ ᱟᱨᱦᱚᱸ ᱵᱟᱹᱲᱛᱤ ᱥᱚᱥᱟᱥᱚᱱ ᱪᱟᱞ ᱫᱤᱥᱟᱹ ᱜᱮ ᱛᱮᱭᱟᱨ ᱮᱱᱟ ᱰᱟᱭᱨᱮᱠᱴᱚᱨᱮᱴ ᱚᱯᱷ ᱚᱨᱰᱤᱱᱟᱱᱥ᱾ ᱱᱟᱣᱟ ᱛᱮᱭᱟᱨᱮᱱ Advanced Weapons and Equipment Limited ᱟᱜ ᱟᱣᱛᱟᱨᱮ ᱯᱚᱪᱷᱤᱢ ᱵᱟᱝᱞᱟ ᱯᱚᱱᱚᱛ ᱨᱮ ᱤᱪᱟᱯᱩᱨ ᱨᱟᱭᱯᱷᱮᱞ ᱯᱷᱮᱠᱴᱚᱨᱤ ᱟᱨ ᱠᱟᱥᱤᱯᱩᱨ ᱜᱟᱱ ᱮᱱᱰ ᱥᱮᱞ ᱯᱷᱮᱠᱴᱚᱨᱤ ᱠᱤᱱ ᱫᱚᱦᱚ ᱟᱠᱟᱱᱟ᱾ ᱚᱱᱟ ᱵᱮᱜᱚᱨ ᱦᱚᱸ ᱱᱟᱣᱟ ᱛᱮᱭᱟᱨᱮᱱ ᱡᱚᱱᱛᱨᱚ ᱤᱱᱰᱤᱭᱟ ᱞᱤᱢᱤᱴᱮᱰ ᱟᱜ ᱟᱣᱛᱟ ᱨᱮᱫᱚ ᱤᱪᱟᱯᱩᱨ ᱢᱮᱴᱟᱞ ᱮᱱᱰ ᱥᱴᱤᱞ ᱯᱷᱮᱠᱴᱚᱨᱤ ᱟᱨ ᱫᱚᱢᱫᱚᱢ ᱚᱨᱰᱤᱱᱟᱱᱥ ᱯᱷᱮᱠᱴᱚᱨᱤ ᱠᱤᱱ ᱫᱚᱦᱚ ᱦᱩᱭ ᱟᱠᱟᱱᱟ᱾ ᱮᱴᱟᱜ ᱱᱟᱣᱟ ᱱᱤᱜᱚᱢ ᱠᱚᱫᱚ ᱦᱩᱭᱩᱜ ᱠᱟᱱᱟ ᱢᱤᱭᱩᱱᱤᱥᱚᱱ India limited, arm ᱵᱷᱮᱦᱤᱠᱮᱞᱥ Nigam limited, troop comforts limited, India ᱚᱯᱴᱮᱞ limited ᱟᱨ ᱜᱞᱟᱭᱰᱟᱨᱥ ᱤᱱᱰᱤᱭᱟ ᱞᱤᱢᱤᱴᱮᱰ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟᱱᱚᱜ ᱱᱟᱣᱟ ᱫᱤᱞᱞᱤ ᱨᱮᱱᱟᱜ DRDO ᱵᱷᱚᱵᱚᱱ ᱠᱷᱚᱱ ᱵᱷᱟᱨᱪᱩᱣᱟᱞᱤ ᱚᱱᱟ ᱮᱭᱟᱭ ᱜᱚᱴᱟᱝ ᱥᱚᱝᱥᱛᱷᱟ ᱨᱮᱱᱟᱜ ᱮ ᱩᱰᱷᱟᱹᱣ ᱥᱟᱹᱜᱩᱱ ᱟᱠᱟᱫᱼᱟ᱾ ᱫᱤᱥᱚᱢ ᱨᱮᱱᱟᱜ 41 ᱜᱚᱴᱟᱝ ᱚᱨᱰᱤᱱᱟᱱᱥ ᱯᱷᱮᱠᱴᱚᱨᱤ ᱠᱚ ᱚᱱᱟ ᱮᱭᱟᱭ ᱜᱚᱴᱟᱝ ᱥᱚᱝᱥᱛᱷᱟ ᱨᱮ ᱥᱮᱞᱮᱫ ᱦᱩᱭ ᱮᱱᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚ ᱟᱡᱟᱜ ᱞᱮᱠᱪᱟᱨ ᱨᱮᱭ ᱞᱟᱹᱭ ᱟᱠᱟᱫᱼᱟ᱾ ᱥᱟᱯᱲᱟᱣ ᱟᱠᱷᱲᱟ ᱨᱮ ᱫᱩᱜ ᱫᱟᱨᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱫᱩᱜ ᱫᱟᱨᱟᱢ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱚᱡᱚᱭ ᱵᱷᱟᱴ ᱮᱢᱟᱱ ᱥᱮᱴᱮᱨ ᱠᱚ ᱛᱟᱦᱮᱸ ᱠᱟᱱᱟ᱾ ᱠᱮᱱᱫᱨᱤᱭᱚ ᱯᱮᱴᱨᱳᱞᱤᱭᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱦᱚᱨᱫᱤᱯ ᱥᱤᱝ ᱯᱩᱨᱤ ᱟᱨ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱤᱭᱟ ᱛᱟᱹᱠᱤᱱ ᱫᱚ ᱛᱮᱦᱮᱧ ᱡᱩᱢᱤᱫ ᱛᱮ ᱵᱷᱟᱨᱚᱛ ᱨᱮᱱᱟᱜ ᱠᱳᱵᱷᱤᱰ-19 ᱴᱤᱠᱟᱠᱚᱨᱚᱱ ᱥᱚᱝᱜᱤᱛ ᱨᱮᱱᱟᱜ ᱠᱤᱱ ᱩᱰᱷᱟᱹᱣ ᱥᱟᱹᱜᱩᱱ ᱟᱠᱟᱫᱼᱟ᱾ ᱧᱩᱢ ᱩᱨᱩᱢ ᱥᱮᱨᱮᱧ ᱠᱟᱹᱨᱤᱜᱚᱞ ᱯᱚᱫᱽᱫᱚᱥᱨᱤ ᱠᱳᱭᱞᱟᱥ ᱠᱷᱮᱨ ᱚᱱᱟ ᱫᱚᱭ ᱥᱮᱨᱮᱧ ᱟᱠᱟᱫᱼᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱟᱨ ᱜᱩᱡᱩᱜ ᱞᱮᱠᱷᱟ ᱵᱟᱱᱟᱨ ᱜᱮ ᱠᱚᱢ ᱧᱚᱜ ᱟᱠᱟᱱᱟ᱾ ᱛᱮᱦᱮᱧᱟᱜ ᱩᱱᱩᱪᱟᱹᱲ ᱞᱮᱠᱷᱟ ᱫᱚ ᱦᱚᱞᱟ ᱠᱷᱚᱱ ᱥᱟᱭᱠᱟᱲᱟ 6 ᱦᱟᱹᱴᱤᱧ ᱠᱚᱢ ᱟᱠᱟᱱ ᱛᱮ 15,981 ᱦᱩᱭ ᱟᱠᱟᱱᱟ᱾ ᱦᱚᱞᱟᱱᱚᱜ ᱚᱱᱟ ᱞᱮᱠᱷᱟ ᱫᱚ ᱛᱟᱦᱮᱸ ᱠᱟᱱᱟ 16,862᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ 17,861 ᱦᱚᱲ ᱠᱳᱨᱳᱱᱟ ᱨᱩᱜᱤ ᱫᱚᱠᱚ ᱵᱮᱥ ᱨᱩᱣᱟᱹᱲ ᱟᱠᱟᱱᱟ᱾ ᱡᱟᱹᱛᱤᱭᱟᱹᱨᱤ ᱛᱷᱚᱠ ᱨᱮ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱱᱟᱥᱮᱱᱟᱜ ᱵᱟᱲᱦᱟᱣ ᱠᱟᱛᱮ ᱦᱩᱭ ᱟᱠᱟᱱᱟ 98.08᱾ ᱮᱠᱴᱤᱵᱷ ᱨᱩᱜᱤ ᱠᱚᱣᱟᱜ ᱞᱮᱠᱷᱟ ᱦᱚᱸ ᱟᱨᱦᱚᱸ ᱱᱟᱥᱮᱱᱟᱜ ᱠᱚᱢ ᱟᱠᱟᱱ ᱛᱮ 2,01,632 ᱦᱩᱭ ᱟᱠᱟᱱᱟ᱾ ᱯᱟᱨᱚᱢᱮᱱ 24 ᱴᱟᱲᱟᱝ ᱨᱮ 166 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱦᱚᱞᱟᱱᱚᱜ ᱡᱟᱦᱟᱸ ᱞᱮᱠᱷᱟ ᱫᱚ ᱛᱟᱦᱮᱸ ᱠᱟᱱᱟ 389 ᱦᱚᱲ᱾ ᱛᱮᱦᱮᱧ ᱥᱮᱛᱟᱜ 8 ᱴᱟᱲᱟᱝ ᱫᱷᱟᱹᱵᱤᱡ 97 ᱠᱳᱴᱤ 23 ᱞᱟᱠᱷ 77 ᱦᱟᱡᱟᱨ ᱠᱷᱚᱱ ᱦᱚᱸ ᱰᱷᱮᱨ ᱠᱳᱨᱳᱱᱟ ᱵᱷᱮᱠᱥᱤᱱ ᱨᱮᱱᱟᱜ ᱰᱳᱡᱽ ᱮᱢ ᱟᱠᱟᱱᱟ᱾ ᱯᱟᱨᱚᱢᱮᱱ 24 ᱴᱟᱲᱟᱝ ᱨᱮᱜᱮ 8 ᱞᱟᱠᱷ 36 ᱦᱟᱡᱟᱨ ᱠᱷᱚᱱ ᱦᱚᱸ ᱰᱷᱮᱨ ᱵᱷᱮᱠᱥᱤᱱ ᱨᱮᱱᱟᱜ ᱰᱳᱡᱽ ᱮᱢ ᱦᱩᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱫᱤᱱᱟᱹᱢ ᱠᱳᱨᱳᱱᱟ ᱟᱡᱟᱨ ᱨᱮᱱᱟᱜ ᱩᱱᱩᱪᱟᱹᱲ ᱞᱮᱠᱷᱟ ᱟᱨ ᱜᱩᱡᱩᱜ ᱞᱮᱠᱷᱟ ᱵᱟᱱᱟᱨ ᱜᱮ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨ ᱨᱮᱱᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 451 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 530᱾ ᱛᱚᱵᱮ ᱚᱱᱟ ᱚᱠᱛᱚ ᱵᱷᱤᱛᱨᱤ ᱨᱮ 506 ᱦᱚᱲ ᱠᱚ ᱵᱮᱥ ᱨᱩᱣᱟᱹᱲ ᱟᱠᱟᱱ ᱨᱮᱦᱚᱸ ᱤᱨᱟᱹᱞ ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱠᱳᱨᱳᱱᱟ ᱟᱡᱟᱨ ᱩᱱᱩᱪᱟᱹᱲ ᱨᱮᱱᱟᱜ ᱡᱷᱚᱛᱚ ᱠᱷᱚᱱ ᱰᱷᱮᱨ ᱞᱮᱠᱷᱟ ᱫᱚ ᱦᱩᱭᱩᱜ ᱠᱟᱱᱟ ᱠᱳᱞᱠᱟᱛᱟ, 127 ᱦᱚᱲ ᱟᱨ ᱤᱱᱟᱹ ᱛᱟᱭᱚᱢ ᱫᱚ ᱩᱛᱛᱚᱨ 24 ᱯᱚᱨᱜᱚᱱᱟ, 84 ᱦᱚᱲ᱾ ᱟᱨᱚᱵ ᱫᱤᱥᱚᱢ ᱨᱮ ᱦᱩᱭᱩᱜ ᱠᱟᱱ ᱛᱟᱦᱮᱸᱫ 20 ᱳᱵᱷᱟᱨ ᱨᱮᱱᱟᱜ IPL T20 cricket ᱦᱮᱯᱨᱟᱣ ᱨᱮ ᱦᱚᱞᱟᱱᱚᱜ ᱧᱤᱫᱟᱹ ᱪᱮᱱᱱᱟᱭ ᱥᱩᱯᱟᱨ ᱠᱤᱝᱥ ᱫᱚ 27 ᱨᱟᱱ ᱛᱮ ᱠᱳᱞᱠᱟᱛᱟ ᱱᱟᱭᱤᱴ ᱨᱟᱭᱰᱟᱨᱥ ᱵᱤᱨᱩᱫᱽ ᱨᱮ ᱡᱤᱛᱠᱟᱹᱨ ᱠᱟᱛᱮ ᱠᱚ ᱪᱟᱢᱯᱤᱭᱟᱱ ᱟᱠᱟᱱᱟ᱾ ᱯᱷᱟᱭᱱᱟᱞ ᱠᱷᱮᱞᱚᱰ ᱨᱮ ᱪᱮᱱᱱᱟᱭ ᱥᱩᱯᱟᱨ ᱠᱤᱝᱥ ᱫᱚ 20 ᱳᱵᱷᱟᱨ ᱨᱮ 192 ᱠᱚ ᱨᱟᱱ ᱞᱮᱫ ᱛᱟᱦᱮᱸᱫ᱾ ᱪᱮᱱᱱᱟᱭ ᱥᱩᱯᱟᱨ ᱠᱤᱝᱥ ᱯᱟᱦᱴᱟ ᱨᱮ ᱯᱷᱟᱯ ᱰᱩᱯᱞᱮᱥᱤ ᱫᱚ 86 ᱮ ᱨᱟᱱ ᱞᱮᱫ ᱛᱟᱦᱮᱸᱫ᱾ ᱢᱚᱭᱤᱱ ᱟᱞᱤ ᱫᱚ 37 ᱨᱟᱱ ᱛᱮ not out ᱮ ᱛᱟᱦᱮᱸ ᱠᱟᱱᱟ᱾ ᱡᱚᱵᱟᱵ ᱨᱮ ᱠᱳᱞᱠᱟᱛᱟ ᱱᱟᱭᱤᱴ ᱨᱟᱭᱰᱟᱨᱥ ᱫᱚ 9 ᱩᱭᱠᱮᱴ ᱯᱩᱪᱩᱡ ᱢᱚᱴᱷᱮ 165 ᱠᱚ ᱨᱟᱱ ᱞᱮᱫᱼᱟ᱾ ᱠᱳᱞᱠᱟᱛᱟ ᱱᱟᱭᱤᱴ ᱨᱟᱭᱰᱟᱨᱥ ᱯᱟᱦᱴᱟ ᱨᱮ ᱥᱩᱵᱷᱚᱢᱚᱱ ᱜᱤᱞᱟᱜ 51 ᱨᱟᱱ ᱟᱨ ᱵᱷᱮᱝᱠᱚᱴᱮᱥ ᱟᱭᱟᱨᱟᱜ 50 ᱨᱟᱱ ᱫᱚ ᱧᱩᱢ ᱞᱮᱠᱟᱱᱟᱜ ᱠᱟᱱᱟ᱾ ᱪᱮᱱᱱᱟᱭ ᱥᱩᱯᱟᱨ ᱠᱤᱝᱥ ᱫᱚᱞ ᱨᱤᱱ ᱯᱷᱟᱯ ᱰᱩᱯᱞᱮᱥᱤ ᱫᱚ ᱯᱷᱟᱭᱱᱟᱞ ᱠᱷᱮᱞᱚᱰ ᱨᱤᱱᱤᱡ ᱥᱚᱨᱮᱥ ᱠᱷᱮᱞᱚᱰᱤᱭᱟᱹ ᱟᱨ ᱦᱚᱨᱥᱚᱞ ᱯᱮᱴᱮᱞ ᱫᱚ ᱥᱤᱨᱤᱡᱽ ᱨᱤᱱᱤᱡ ᱥᱚᱨᱮᱥ ᱠᱷᱮᱞᱚᱰᱤᱭᱟᱹ ᱞᱮᱠᱟᱛᱮ ᱠᱤᱱ ᱵᱟᱪᱷᱟᱣ ᱟᱠᱟᱱᱟ᱾ ᱱᱚᱛᱮ ᱥᱟᱯᱷ ᱪᱟᱢᱯᱤᱭᱟᱱᱥᱤᱯ ᱯᱷᱩᱴᱵᱚᱞ ᱯᱷᱟᱭᱱᱟᱞ ᱨᱮ ᱛᱮᱦᱮᱧ ᱵᱷᱟᱨᱚᱛ ᱟᱨ ᱱᱮᱯᱟᱞ ᱫᱤᱥᱚᱢ ᱠᱤᱱ ᱥᱟᱢᱟᱝ ᱫᱟᱯᱨᱟᱢᱚᱜᱼᱟ᱾ ᱢᱟᱞᱫᱤᱯ ᱨᱮ ᱛᱮᱦᱮᱧ ᱧᱤᱫᱟᱹ 8:30 ᱵᱟᱡᱟᱜ ᱚᱠᱛᱮ ᱠᱷᱮᱞᱚᱰ ᱫᱚ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱫᱚ ᱮᱭᱟᱭ ᱫᱷᱟᱣ ᱠᱚ ᱪᱟᱢᱯᱤᱭᱟᱱ ᱟᱠᱟᱱᱟ ᱟᱨ ᱱᱮᱯᱟᱞ ᱫᱚ ᱱᱮᱜᱼᱮ ᱯᱩᱭᱞᱩ ᱫᱷᱟᱣ ᱯᱷᱟᱭᱱᱟᱞ ᱨᱮᱠᱚ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫ ᱛᱟᱵᱚᱱᱟ᱾ ᱱᱤᱛᱚᱜ ᱫᱚ ᱟᱸᱡᱚᱢ ᱯᱮ ᱯᱷᱤᱞᱤᱯ ᱢᱟᱨᱰᱤᱣᱟᱜ ᱞᱤᱦᱟᱹᱜ ᱞᱟᱜᱽᱲᱮ ᱥᱮᱨᱮᱧ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱜᱟᱹᱭ ᱫᱚᱠᱚ ᱪᱟᱞᱟᱣᱮᱱ ᱵᱤᱞᱟᱹᱱ ᱵᱤᱞᱟᱹᱱ ᱛᱟᱞᱟᱛᱮ, ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱰᱟ ᱫᱚᱠᱚ ᱪᱟᱞᱟᱣᱮᱱ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱮ ᱫᱟᱫᱟ ᱛᱟᱞᱟ ᱫᱟᱫᱟ ᱫᱟᱞᱟᱦᱤ ᱢᱟ ᱫᱟᱞ ᱫᱟᱞ, ᱠᱟᱭᱨᱟ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ, ᱠᱟᱫᱟᱢ ᱫᱟᱞᱟᱦᱤ᱾ ᱠᱟᱭᱨᱟ ᱱᱟᱞᱟ ᱵᱚᱸᱜᱟ ᱰᱟᱹᱰᱤ ᱠᱟᱫᱟᱢ ᱫᱟᱞᱟᱦᱤ᱾ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱛᱚᱜ ᱫᱚ ᱛᱷᱩᱛᱤ᱾ ᱡᱮᱜᱮᱛ ᱡᱚᱢᱟᱜ ᱢᱟᱦᱟ, ᱱᱤᱭᱟᱹ ᱵᱟᱵᱚᱛ ᱛᱮ ᱛᱷᱩᱛᱤᱭᱮᱫᱟ ᱱᱤᱞᱟᱢᱵᱚᱨ ᱢᱟᱱᱰᱤ᱾ ᱛᱮᱦᱮᱧ 16 ᱚᱠᱴᱳᱵᱚᱨ, ᱛᱮᱦᱮᱧ ᱫᱚ ᱵᱤᱥᱥᱚ ᱠᱷᱟᱫᱽᱫᱚ ᱫᱤᱵᱚᱥ, ᱢᱮᱱᱮᱠ ᱫᱷᱟᱹᱨᱛᱤ ᱡᱟᱠᱟᱛ ᱡᱚᱢᱟᱜ ᱢᱟᱱᱟᱣ ᱢᱟᱦᱟ᱾ ᱵᱟᱲᱟᱭᱟᱵᱚᱱ, ᱡᱟᱦᱟᱸ ᱫᱤᱥᱚᱢ ᱥᱮ ᱨᱟᱥᱴᱨᱚ ᱩᱛᱱᱟᱹᱣ ᱟᱨ ᱵᱚᱲᱟᱜ, ᱢᱮᱱᱮᱠ ᱩᱱᱱᱚᱛᱤ ᱟᱨ ᱚᱵᱚᱱᱚᱛᱤ ᱞᱟᱫᱮᱜᱼᱟ ᱚᱱᱟ ᱫᱤᱥᱚᱢ ᱨᱮᱱ ᱢᱟᱹᱱᱢᱤ ᱪᱮᱛᱟᱱ᱾ ᱫᱤᱥᱚᱢ ᱨᱮᱱ ᱢᱟᱹᱱᱢᱤ ᱯᱟᱞᱮᱱ ᱡᱚᱢ ᱛᱮ, ᱚᱞᱚᱜ ᱛᱮ, ᱛᱤᱠᱤᱪᱷᱟ ᱛᱮ ᱱᱟᱯᱟᱭ ᱵᱟᱠᱚ ᱛᱟᱦᱮᱱᱟ, ᱛᱚᱵᱮ ᱚᱱᱟ ᱫᱤᱥᱚᱢ ᱫᱚ ᱵᱟᱝ ᱞᱟᱦᱟ ᱫᱟᱲᱮᱭᱟᱜᱼᱟ᱾ ᱧᱮᱞᱮᱫᱟᱵᱚᱱ ᱡᱟᱣ ᱥᱮᱨᱢᱟ ᱜᱮ ᱡᱟᱦᱟᱸ ᱫᱤᱥᱚᱢ ᱵᱟᱝ ᱡᱟᱦᱟᱸ ᱫᱤᱥᱚᱢ ᱨᱮᱱ ᱢᱟᱹᱱᱢᱤ ᱡᱚᱢᱟᱜ ᱛᱤᱠᱤᱪᱷᱟ ᱵᱟᱝ ᱧᱟᱢ ᱛᱮ ᱠᱚ ᱜᱚᱡ ᱟᱫᱚᱜ ᱠᱟᱱᱟ᱾ ᱚᱞᱚᱜ ᱵᱟᱝ ᱵᱟᱰᱟᱭ ᱛᱮ ᱵᱤᱨ ᱡᱤᱭᱟᱹᱞᱤ ᱞᱮᱠᱟ ᱡᱤᱭᱚᱱ ᱠᱚ ᱠᱷᱟᱸᱰᱟᱣ ᱮᱫᱟ᱾ ᱡᱚᱛᱚ ᱫᱤᱥᱚᱢ ᱨᱮᱱ ᱡᱚᱛᱚ ᱢᱟᱹᱱᱢᱤ ᱜᱮ ᱚᱞᱚᱜ ᱯᱟᱲᱦᱟᱣ ᱨᱮᱭᱟᱜ ᱥᱩᱵᱤᱫᱷᱟ ᱟᱨ ᱡᱚᱢᱟᱜ ᱠᱚ ᱧᱟᱢ ᱢᱟ, ᱚᱱᱟ ᱠᱚ ᱩᱭᱦᱟᱹᱨ ᱵᱷᱟᱵᱽᱱᱟ ᱠᱟᱛᱮ ᱜᱮ ᱫᱤᱥᱚᱢ ᱪᱟᱪᱟᱞᱟᱣ ᱞᱟᱹᱣᱲᱤᱭᱟᱹ ᱟᱨ ᱞᱟᱥᱮᱨ ᱦᱟᱛᱟᱝ ᱠᱚᱣᱟᱜ ᱠᱩᱨᱩᱢᱩᱴᱩ ᱛᱮ ᱡᱟᱹᱛᱤᱯᱩᱧᱡᱚ ᱥᱮ ᱤᱭᱩᱱᱟᱭᱴᱮᱰ ᱱᱮᱥᱚᱱ ᱫᱚ 1945, ᱢᱮᱱᱮᱠ 1945 ᱥᱟᱞᱮ ᱨᱮ ᱯᱷᱟᱣ ᱥᱮ ᱯᱷᱩᱰ ᱮᱱᱰ ᱮᱜᱽᱨᱤᱠᱟᱞᱪᱟᱨ ᱚᱨᱜᱟᱱᱟᱭᱡᱮᱥᱚᱱ ᱢᱮᱱᱛᱮ ᱜᱟᱶᱛᱟ ᱠᱚ ᱵᱮᱨᱮᱫ ᱠᱮᱫᱟ᱾ ᱫᱷᱟᱹᱨᱛᱤ ᱠᱷᱚᱱ ᱡᱚᱢᱟᱜ ᱨᱮᱸᱜᱮᱡ ᱞᱟᱜᱟᱭ ᱜᱮ ᱱᱚᱣᱟ ᱜᱟᱶᱛᱟ ᱨᱮᱭᱟᱜ ᱟᱥᱚᱞ ᱫᱤᱥ ᱦᱩᱫᱤᱥ ᱫᱚ᱾ ᱱᱚᱣᱟ ᱜᱟᱶᱛᱟ ᱨᱮᱭᱟᱜ ᱠᱟᱹᱢᱤ ᱦᱚᱨᱟ ᱠᱚᱫᱚ ᱡᱮᱞᱮᱠᱟ, ᱥᱚᱨᱠᱟᱨᱤ ᱟᱨ ᱵᱮᱥᱚᱨᱠᱟᱨᱤ ᱵᱟᱱᱟᱨ ᱯᱟᱦᱴᱟ ᱠᱷᱚᱱ ᱡᱚᱢᱟᱜ ᱟᱨᱡᱟᱣ ᱞᱟᱹᱜᱤᱫ ᱪᱟᱥ ᱟᱵᱟᱫ ᱪᱮᱸᱜᱷᱟᱣ ᱨᱟᱠᱟᱵ, ᱦᱟᱨᱟ ᱨᱟᱠᱟᱵᱚᱜ ᱫᱤᱥᱚᱢ ᱠᱚ ᱠᱟᱹᱣᱰᱤ ᱟᱨ ᱡᱚᱱᱛᱨᱚᱯᱟᱛᱤ ᱮᱢ ᱥᱚᱦᱚᱫ, ᱡᱚᱢᱟᱜ ᱟᱨᱡᱟᱣ ᱠᱟᱹᱢᱤᱨᱮ ᱟᱹᱛᱩ ᱚᱲᱟᱜ ᱦᱚᱲ ᱠᱚ ᱪᱮᱸᱜᱷᱟᱣ ᱨᱟᱠᱟᱵ, ᱟᱠᱚ ᱵᱮᱥ ᱛᱮᱠᱚ ᱵᱟᱧᱪᱟᱣ ᱛᱟᱦᱮᱱ ᱚᱱᱟ ᱩᱭᱦᱟᱹᱨ ᱵᱷᱟᱵᱽᱱᱟ, ᱟᱥᱚᱠᱟᱭᱛᱮ ᱛᱤᱨᱞᱟᱹ ᱟᱨ ᱛᱟᱭᱚᱢ ᱟᱠᱟᱱ ᱡᱟᱹᱛ ᱠᱚ᱾ ᱫᱷᱟᱹᱨᱛᱤ ᱨᱮ ᱡᱚᱢᱟᱜ ᱨᱮᱸᱜᱮᱡ ᱟᱱᱟᱴ ᱥᱟᱱᱟᱢ ᱠᱚᱴᱷᱮᱱ ᱥᱟᱵ ᱨᱟᱠᱟᱵ ᱟᱨ ᱪᱮᱴᱠᱟᱞ ᱛᱟᱦᱮᱱ᱾ ᱦᱟᱨᱟ ᱨᱟᱠᱟᱵᱚᱜ ᱠᱟᱱ ᱫᱤᱥᱚᱢ ᱠᱚ ᱯᱨᱚᱡᱩᱠᱛᱤ ᱟᱨ ᱵᱩᱨᱫᱷᱤ ᱵᱷᱚᱨᱥᱟ ᱮᱢ ᱥᱚᱦᱚᱫ᱾ ᱟᱱᱛᱚᱨᱡᱟᱛᱤᱠ ᱟᱨ ᱚᱱᱛᱚᱨᱫᱮᱥᱤᱭᱚ, ᱢᱮᱱᱮᱠ ᱫᱤᱥᱚᱢ ᱛᱟᱞᱟ ᱟᱨ ᱵᱟᱦᱨᱮ ᱫᱤᱥᱚᱢ ᱨᱮ ᱡᱚᱢᱟᱜ ᱟᱱᱟᱴ ᱵᱤᱨᱩᱫᱽ ᱨᱮ ᱞᱟᱹᱲᱦᱟᱹᱭ ᱞᱟᱦᱟ᱾ ᱫᱤᱥᱚᱢ ᱟᱨ ᱮᱴᱟᱜ ᱫᱤᱥᱚᱢ ᱠᱚ ᱥᱚᱦᱚᱫ ᱫᱟᱲᱮ ᱮᱢ᱾ ᱟᱠᱚ ᱡᱟᱸᱜᱟ ᱛᱮ ᱛᱤᱸᱜᱩ ᱠᱮᱴᱮᱡ ᱫᱟᱲᱮ ᱧᱟᱢ ᱞᱮᱠᱟᱱᱟᱜ ᱡᱚᱢᱟᱜ ᱟᱨᱡᱟᱣ ᱟᱨ ᱫᱤᱥᱚᱢ ᱠᱷᱚᱱᱟᱜ ᱡᱚᱢᱟᱜ ᱨᱮᱸᱜᱮᱡ ᱞᱟᱜᱟᱭ ᱞᱟᱹᱜᱤᱫ ᱢᱮᱫ ᱞᱩᱛᱩᱨᱟᱜ᱾ ᱯᱳᱭᱞᱳ ᱥᱮᱫ ᱫᱚ ᱫᱷᱟᱹᱨᱛᱤ ᱨᱮᱱ ᱡᱚᱛᱚ ᱫᱤᱥᱚᱢ ᱫᱚ ᱱᱚᱣᱟ ᱜᱟᱶᱛᱟ ᱨᱮ ᱜᱟᱛᱮ ᱫᱚ ᱵᱟᱠᱚ ᱛᱟᱦᱮᱸ ᱠᱟᱱᱟ᱾ ᱛᱚᱵᱮ ᱡᱚᱢᱟᱜ ᱟᱱᱟᱴ ᱢᱟ ᱥᱟᱱᱟᱢ ᱫᱤᱥᱚᱢ ᱨᱮᱜᱮ, ᱫᱤᱥᱚᱢ ᱪᱟᱪᱞᱟᱣ ᱥᱮ ᱫᱤᱥᱩᱣᱟᱹ ᱠᱚᱣᱟᱜ ᱫᱟᱭ ᱟᱡ ᱫᱤᱥᱚᱢ ᱨᱮᱱ ᱥᱟᱱᱟᱢ ᱦᱚᱲ ᱠᱚᱜᱮ ᱡᱚᱢ ᱧᱩ, ᱚᱞᱚᱜ ᱯᱟᱲᱦᱟᱣ ᱟᱨ ᱛᱤᱠᱤᱪᱷᱟ ᱮᱢ ᱠᱟᱛᱮ ᱵᱟᱧᱪᱟᱣ ᱫᱚᱦᱚ᱾ ᱢᱮᱱᱮᱠ ᱦᱟᱨᱟ ᱨᱟᱠᱟᱵᱚᱜ ᱠᱟᱱ ᱥᱮ ᱩᱱᱱᱚᱭᱚᱱᱥᱤᱞ ᱫᱤᱥᱚᱢ ᱠᱚᱴᱷᱮᱱ ᱟᱹᱰᱤ ᱞᱮᱠᱟᱱ ᱟᱱᱟᱴ ᱟᱨ ᱟᱸᱡᱷᱟᱴ᱾ ᱯᱷᱟᱣ ᱟᱜ ᱠᱟᱹᱢᱤᱦᱚᱨᱟ ᱥᱮ ᱞᱚᱠᱠᱷᱚ ᱫᱚ ᱥᱟᱱᱟᱢ ᱫᱤᱥᱚᱢ ᱠᱚᱴᱷᱮᱱ ᱥᱟᱵ ᱨᱟᱠᱟᱵ ᱟᱨ ᱞᱚᱠᱠᱷᱚ ᱯᱩᱨᱟᱹᱣ᱾ ᱚᱱᱟᱛᱮ 1979 ᱥᱟᱞ ᱱᱚᱵᱷᱮᱢᱵᱚᱨ ᱪᱟᱸᱫᱚ ᱯᱷᱟᱣ ᱟᱜ 20 ᱟᱱᱟᱜ ᱦᱮᱞᱢᱮᱞ ᱠᱷᱚᱱ ᱫᱤᱥᱚᱢ ᱡᱟᱠᱟᱛ ᱯᱷᱟᱣ ᱛᱷᱟᱯᱱᱟᱣ ᱨᱮᱭᱟᱜ ᱡᱟᱹᱨᱩᱲᱟᱜ ᱠᱚ ᱯᱟᱥᱱᱟᱣ ᱞᱟᱹᱜᱤᱫ ᱛᱮᱦᱮᱧ ᱫᱤᱱ 16 ᱚᱠᱴᱳᱵᱚᱨ ᱜᱮ ᱵᱤᱥᱥᱚ ᱠᱷᱟᱫᱽᱫᱚ ᱫᱤᱵᱚᱥ ᱢᱮᱱᱛᱮ ᱠᱚ ᱵᱟᱪᱷᱟᱣ ᱜᱚᱴᱟ ᱠᱮᱫᱟ᱾ ᱪᱮᱫᱟᱜ ᱵᱟᱝᱢᱟ ᱚᱱᱟ ᱦᱤᱞᱳᱜ ᱜᱮ ᱯᱳᱭᱞᱳ ᱯᱷᱟᱣ ᱟᱜ ᱛᱷᱟᱯᱚᱱ ᱢᱟᱦᱟ ᱠᱟᱱᱟ᱾ ᱚᱱᱟᱛᱮ 1979 ᱥᱟᱞ ᱨᱮᱭᱟᱜ ᱟᱸᱜᱚᱪ ᱞᱮᱠᱟᱛᱮ 1981 ᱥᱟᱞ ᱠᱷᱚᱱᱟᱜ ᱦᱚᱨᱮᱠ ᱞᱮᱠᱟᱱ ᱢᱩᱴᱷᱟᱹᱱ ᱛᱟᱞᱟᱛᱮ ᱞᱮᱛᱟᱲ ᱜᱮ ᱡᱟᱣ ᱥᱮᱨᱢᱟ ᱛᱮᱦᱮᱧ ᱫᱤᱱ ᱫᱤᱥᱚᱢ ᱡᱟᱠᱟᱛ ᱡᱚᱢᱟᱜ ᱢᱟᱱᱟᱣ ᱢᱟᱦᱟ ᱵᱚᱱ ᱢᱟᱱᱟᱣ ᱟᱹᱜᱩᱭᱮᱫᱟ᱾ ᱵᱤᱥᱥᱚ ᱠᱷᱟᱫᱽᱫᱚ ᱫᱤᱵᱚᱥ ᱨᱮᱭᱟᱜ ᱡᱚᱥ ᱥᱟᱱᱟᱢ ᱠᱚᱴᱷᱮᱱ ᱥᱟᱵ ᱨᱟᱠᱟᱵ ᱟᱨ ᱞᱟᱹᱠᱛᱤ ᱵᱩᱡᱷᱟᱹᱣ ᱟᱛᱮ ᱢᱮᱫ ᱞᱩᱛᱩᱨᱟᱜ ᱦᱩᱭᱩᱜ ᱛᱟᱵᱚᱱᱟ᱾ ᱯᱷᱟᱣ ᱟᱜ ᱠᱟᱹᱢᱤᱦᱚᱨᱟ ᱟᱨ ᱡᱚᱢᱟᱜ ᱟᱱᱟᱴ ᱠᱚ ᱚᱠᱟ ᱥᱮᱨᱢᱟ ᱫᱚ ᱠᱷᱮᱞᱳᱰ ᱛᱟᱞᱟᱛᱮ, ᱚᱠᱟ ᱥᱮᱨᱢᱟ ᱫᱚ ᱥᱤᱱᱮᱢᱟ ᱛᱟᱞᱟᱛᱮ, ᱚᱠᱟ ᱥᱮᱨᱢᱟ ᱫᱚ ᱪᱟᱥ ᱟᱵᱟᱫ ᱢᱩᱴᱷᱟᱹᱱ ᱛᱟᱞᱟᱛᱮ, ᱵᱟᱝᱠᱷᱟᱱ ᱥᱮᱢᱤᱱᱟᱨ ᱠᱚ ᱛᱟᱞᱟᱛᱮ ᱵᱚᱱ ᱵᱩᱡᱷᱟᱹᱣ ᱧᱟᱢ ᱮᱫᱟ᱾ ᱚᱱᱠᱟᱜᱮ ᱱᱮᱥᱟᱜ ᱢᱩᱴᱷᱟᱹᱱ ᱫᱚ ᱦᱚᱭ ᱦᱤᱸᱥᱤᱫ ᱟᱹᱨᱩ ᱯᱷᱮᱨᱟᱜ ᱠᱟᱱ, ᱪᱟᱥ ᱟᱵᱟᱫ ᱡᱚᱢᱟᱜ ᱦᱚᱸᱛᱚ ᱟᱹᱨᱩ ᱯᱷᱮᱨᱟᱜ ᱠᱟᱱ᱾ ᱱᱚᱜᱼᱚᱭ ᱦᱚᱭ ᱦᱤᱸᱥᱤᱫ ᱟᱹᱨᱩ ᱯᱷᱮᱨᱟᱜ ᱠᱟᱱᱛᱮ ᱡᱚᱢᱟᱜ ᱟᱨ ᱪᱟᱥ ᱟᱵᱟᱫ ᱪᱮᱛᱟᱱ ᱦᱚᱸ ᱚᱱᱟ ᱨᱮᱱᱟᱝ ᱚᱨᱥᱚᱝ ᱯᱟᱲᱟᱜ ᱠᱟᱱᱟ᱾ ᱡᱚᱢᱟᱜ ᱨᱮ ᱟᱱᱟᱴ ᱦᱤᱡᱩᱜ ᱠᱟᱱᱟ᱾ ᱚᱱᱟᱛᱮ ᱯᱷᱟᱣ ᱟᱜ ᱢᱮᱱ ᱫᱚ ᱪᱟᱥ ᱟᱵᱟᱫ ᱨᱮᱭᱟᱜ ᱢᱩᱴᱷᱟᱹᱱ ᱦᱚᱸ ᱟᱹᱨᱩ ᱯᱷᱮᱨᱟᱣ ᱡᱟᱹᱨᱩᱲᱚᱜ ᱠᱟᱱᱟ᱾ ᱢᱤᱫ ᱠᱷᱮᱛ ᱵᱟᱹᱫᱽ ᱨᱮᱜᱮ ᱦᱟᱱᱟ ᱱᱤᱭᱟᱹ ᱪᱟᱥ ᱟᱵᱟᱫ ᱥᱮᱨᱢᱟ ᱵᱷᱳᱨ ᱞᱮᱛᱟᱲ ᱫᱚᱦᱚ, ᱡᱟᱦᱟᱸᱛᱮ ᱡᱚᱢᱟᱜ ᱨᱮᱱᱟᱜ ᱟᱱᱟᱴ ᱟᱞᱚ ᱦᱩᱭᱩᱜ ᱢᱟ᱾ ᱚᱱᱟᱛᱮ ᱜᱟᱯᱟᱛᱮ ᱟᱛᱮᱫ ᱪᱟᱥ ᱠᱟᱹᱢᱤ ᱞᱟᱦᱟ ᱤᱫᱤ ᱞᱟᱹᱠᱛᱤᱜ ᱠᱟᱱᱟ᱾ ᱟᱹᱛᱩ ᱚᱲᱟᱜ ᱦᱚᱲ ᱠᱚ ᱟᱠᱚᱣᱟᱜ ᱞᱟᱹᱠᱛᱤ ᱠᱚ ᱵᱩᱡᱷᱟᱹᱣ ᱡᱚᱝ ᱢᱟ ᱟᱨ ᱚᱱᱟ ᱡᱚᱢᱟᱜ ᱨᱮᱸᱜᱮᱡ ᱟᱱᱟᱴ ᱨᱮ ᱛᱩᱱᱠᱷᱤ ᱠᱚ ᱫᱚᱦᱚᱭ ᱢᱟ᱾ ᱚᱱᱟᱛᱮ ᱡᱟᱹᱛᱤᱯᱩᱧᱡᱚ ᱥᱮ ᱤᱭᱩᱱᱟᱭᱴᱮᱰ ᱱᱮᱥᱚᱱ ᱫᱚ ᱟᱱᱛᱚᱨᱡᱟᱛᱤᱠ ᱥᱚᱢᱚᱵᱟᱭ ᱢᱮᱱᱮᱠ ᱠᱳᱚᱯᱟᱨᱮᱴᱤᱵᱷ ᱵᱮᱱᱟᱣ ᱨᱟᱠᱟᱵ ᱨᱮᱭᱟᱜ ᱦᱩᱫᱤᱥ ᱦᱚᱸᱭ ᱫᱚᱦᱚ ᱟᱠᱟᱫᱟ᱾ ᱱᱚᱣᱟ ᱠᱚ ᱢᱩᱴᱷᱟᱹᱱ ᱛᱟᱞᱟᱛᱮ ᱵᱤᱥᱥᱚ ᱠᱷᱟᱫᱽᱫᱚ ᱫᱤᱵᱚᱥ ᱨᱮᱭᱟᱜ ᱡᱚᱥ ᱛᱟᱨᱟᱥ ᱨᱟᱠᱟᱵᱚᱜ ᱢᱟ᱾ ᱦᱚᱭ ᱦᱤᱸᱥᱤᱫ ᱟᱹᱨᱩ ᱯᱷᱮᱨᱟᱣ ᱥᱟᱶ ᱥᱟᱶᱛᱮ ᱪᱟᱥ ᱟᱵᱟᱫ ᱟᱨ ᱡᱚᱢᱟᱜ ᱟᱹᱨᱩ ᱯᱷᱮᱨᱟᱜ ᱨᱮᱭᱟᱜ ᱞᱟᱹᱠᱛᱤ ᱦᱚᱸ ᱵᱚᱱ ᱵᱩᱡᱷᱟᱹᱣ ᱡᱚᱝ ᱢᱟ᱾ ᱟᱛᱷᱟᱣᱲᱤ ᱡᱚᱢᱟᱜ ᱦᱤᱨᱤᱡ ᱯᱟᱹᱥᱤᱨ ᱵᱟᱝ ᱠᱟᱛᱮ ᱦᱟᱯᱮᱱ ᱫᱤᱱ ᱞᱟᱹᱜᱤᱫ ᱥᱟᱧᱪᱟᱣ ᱠᱟᱛᱮ ᱵᱚᱱ ᱵᱟᱧᱪᱟᱣ ᱢᱟ᱾ ᱧᱩᱢ ᱞᱮᱠ ᱠᱟᱱᱟ, 1979 ᱥᱟᱞᱮ ᱨᱮ ᱯᱷᱟᱣ ᱥᱚᱫᱚᱥᱥᱚ ᱫᱤᱥᱚᱢ ᱠᱚᱣᱟᱜ ᱵᱟᱭᱥᱤ ᱨᱮ ᱦᱟᱝᱜᱮᱨᱤ ᱫᱤᱥᱚᱢ ᱨᱮᱱ ᱯᱨᱚᱛᱤᱱᱤᱫᱷᱤ ᱠᱨᱤᱥᱤ ᱢᱚᱱᱛᱨᱤ ᱰᱚᱠᱴᱚᱨ ᱯᱚᱞ ᱨᱳᱢᱟᱱᱤ ᱫᱷᱟᱹᱨᱛᱤ ᱫᱤᱥᱚᱢ ᱠᱷᱚᱱ ᱡᱚᱢᱟᱜ ᱨᱮᱸᱜᱮᱡ ᱵᱤᱨᱩᱫᱽ ᱨᱮ ᱞᱟᱲᱦᱟᱭ ᱮ ᱢᱮᱱ ᱞᱮᱫᱟ᱾ ᱡᱚᱢᱟᱜ ᱨᱮᱸᱜᱮᱡ ᱫᱚ ᱫᱷᱟᱹᱨᱛᱤ ᱫᱤᱥᱚᱢ ᱠᱷᱚᱱ ᱟᱹᱨᱩᱵ ᱯᱷᱟᱨᱪᱟ ᱜᱮ ᱦᱩᱭᱩᱜ ᱛᱟᱵᱚᱱᱟ, ᱵᱟᱝᱠᱷᱟᱱ ᱯᱟᱨᱟᱝᱜᱚᱛ ᱵᱟᱹᱱᱩᱜ ᱟᱱᱟ᱾ ᱚᱱᱟᱛᱮ ᱩᱱᱤᱭᱟᱜ ᱢᱮᱱ ᱟᱨ ᱱᱮᱦᱚᱨ ᱛᱟᱦᱮᱸ ᱠᱟᱱᱟ, ᱥᱟᱱᱟᱢ ᱫᱤᱥᱚᱢ ᱨᱮᱱ ᱥᱟᱥᱚᱱᱤᱭᱟᱹ ᱠᱚ ᱥᱟᱶ ᱜᱟᱶᱛᱟ ᱫᱩᱞᱟᱹᱲᱤᱭᱟᱹ, ᱵᱮᱥᱚᱨᱠᱟᱨᱤ ᱯᱩᱸᱡᱤᱯᱩᱛᱤ ᱠᱚᱦᱚᱸ ᱱᱚᱣᱟ ᱠᱟᱹᱢᱤ ᱨᱮᱠᱚ ᱥᱮᱞᱮᱫᱚᱜ ᱢᱟ᱾ ᱯᱷᱟᱣᱟᱜ ᱩᱢᱩᱞ ᱯᱟᱸᱡᱟ ᱠᱟᱛᱮ ᱟᱨ ᱵᱤᱥᱥᱚ ᱠᱷᱟᱫᱽᱫᱚ ᱫᱤᱵᱚᱥ ᱢᱟᱱᱟᱣ ᱞᱮᱨᱮ ᱟᱵᱚ ᱫᱤᱥᱚᱢ ᱨᱮᱱ ᱢᱟᱹᱱᱢᱤ ᱚᱠᱟ ᱞᱮᱠᱟ ᱡᱚᱢ ᱧᱩ ᱠᱟᱛᱮ ᱵᱟᱧᱪᱟᱣ ᱫᱚᱦᱚ ᱠᱚ ᱦᱩᱭᱩᱜᱼᱟ, ᱚᱱᱟ ᱵᱟᱠᱷᱨᱟ ᱛᱮ ᱟᱵᱚ ᱵᱷᱟᱨᱚᱛ ᱫᱤᱥᱚᱢ ᱪᱮᱫ ᱠᱟᱹᱢᱤ ᱦᱚᱨᱟ ᱠᱚᱭ ᱦᱟᱛᱟᱣ ᱟᱠᱟᱫᱟ, ᱚᱱᱟ ᱠᱚ ᱱᱟᱥᱮᱱᱟᱜ ᱵᱚᱱ ᱛᱩᱱᱠᱷᱤ ᱛᱚᱞᱟᱥ ᱞᱮᱜᱮ᱾ ᱵᱷᱟᱨᱚᱛ ᱥᱚᱨᱠᱟᱨ ᱫᱚ 1907 ᱥᱟᱞᱮ ᱨᱮ ᱱᱮᱥᱱᱟᱞ ᱯᱷᱩᱰ ᱥᱤᱠᱩᱨᱤᱴᱤ ᱢᱤᱥᱚᱱ, ᱢᱟᱱᱮ NFSM ᱢᱮᱱᱛᱮ ᱢᱤᱫ ᱠᱟᱹᱢᱤ ᱦᱚᱨᱟᱭ ᱮᱛᱚᱦᱚᱵ ᱟᱠᱟᱫᱟ ᱟᱨ ᱚᱱᱟ ᱫᱚ 2013 ᱥᱟᱞᱮ ᱨᱮ ᱟᱹᱭᱤᱱ ᱞᱮᱠᱟᱛᱮ ᱛᱚᱞ ᱫᱚᱦᱚ ᱟᱠᱟᱱᱟ᱾ ᱟᱨ ᱡᱟᱦᱟᱸ ᱠᱟᱹᱢᱤ ᱦᱚᱨᱟ ᱠᱚ NFSM ᱛᱟᱞᱟᱛᱮ ᱦᱟᱛᱟᱣ ᱦᱩᱭ ᱟᱠᱟᱱᱟ, ᱚᱱᱟ ᱠᱚ ᱢᱩᱫᱽᱨᱮ ᱧᱩᱢ ᱦᱟᱞᱟᱝ ᱞᱮᱠᱟᱱᱟᱜ ᱠᱚᱫᱚ ᱯᱷᱩᱰ ᱯᱷᱚᱨ ᱚᱞ ᱥᱮ ᱥᱟᱱᱟᱢ ᱠᱚ ᱞᱟᱹᱜᱤᱫ ᱡᱚᱢᱟᱜ, ᱯᱷᱩᱰ ᱮᱣᱟᱨᱱᱮᱥ ᱯᱨᱳᱜᱨᱟᱢ ᱥᱮ ᱡᱚᱢᱟᱜ ᱵᱟᱠᱷᱨᱟᱛᱮ ᱥᱚᱪᱮᱛᱚᱱᱚᱛᱟ ᱥᱮ ᱪᱮᱴᱠᱟᱞ ᱛᱟᱦᱮᱱ, ᱯᱷᱩᱰ ᱯᱷᱚᱨ ᱣᱟᱨᱠ ᱥᱮ ᱠᱟᱹᱢᱤ ᱵᱚᱫᱚᱞ ᱛᱮ ᱡᱚᱢᱟᱜ, ᱚᱱᱛᱚᱫᱚᱭ ᱚᱱᱱᱚ ᱡᱳᱡᱚᱱᱟ ᱥᱮ AAY, ᱡᱟᱦᱟᱸ ᱠᱷᱚᱱ ᱫᱚ ᱨᱮᱸᱜᱮᱡ ᱦᱚᱲ ᱠᱚ ᱠᱚᱢ ᱯᱩᱭᱥᱟᱹ ᱛᱮ ᱡᱚᱢᱟᱜ ᱡᱤᱱᱤᱥ ᱥᱟᱨᱵᱷᱟᱨᱟᱣ, ᱚᱱᱱᱚᱯᱩᱨᱱᱟ ᱥᱠᱤᱢ, ᱡᱟᱦᱟᱸ ᱠᱷᱚᱱ ᱫᱚ ᱦᱟᱲᱟᱢ ᱵᱩᱲᱦᱤ ᱠᱚ ᱵᱤᱱ ᱯᱩᱭᱥᱟᱹ ᱛᱮ ᱡᱚᱢᱟᱜ ᱡᱤᱱᱤᱥ ᱮᱢ, ᱢᱤᱰ ᱰᱮ ᱢᱤᱞ, ᱡᱟᱦᱟᱸ ᱠᱷᱚᱱ ᱫᱚ ᱯᱟᱹᱴᱷᱩᱣᱟᱹ ᱠᱚ ᱞᱟᱹᱜᱤᱫ ᱵᱤᱱ ᱯᱩᱭᱥᱟᱹ ᱛᱮ ᱢᱟᱸᱡᱟᱱ ᱡᱚᱢᱟᱜ ᱮᱢ, ᱤᱱᱴᱤᱜᱨᱮᱴᱮᱰ ᱪᱟᱭᱤᱞᱰ ᱰᱮᱵᱷᱞᱚᱯᱢᱮᱱᱴ ᱥᱠᱤᱢ ᱥᱮ ICDS, ᱡᱟᱦᱟᱸ ᱠᱷᱚᱱ ᱫᱚ ᱦᱟᱢᱟᱞ ᱦᱚᱲᱢᱚ ᱟᱭᱳ ᱛᱟᱠᱚ ᱟᱨ ᱦᱩᱰᱤᱧ ᱜᱤᱫᱽᱨᱟᱹ ᱠᱚ ᱞᱟᱹᱜᱤᱫ ᱵᱤᱱ ᱯᱩᱭᱥᱟᱹ ᱛᱮ ᱥᱤᱵᱤᱞ ᱟᱨ ᱫᱟᱲᱮ ᱧᱟᱢᱚᱜ ᱟᱱᱟᱜ ᱡᱚᱢᱟᱜ ᱮᱢ᱾ ᱱᱚᱣᱟ ᱠᱚ ᱠᱟᱹᱢᱤ ᱦᱚᱨᱟ ᱪᱷᱟᱰᱟ ᱦᱚᱸ ᱚᱠᱛᱚ ᱠᱮ ᱚᱠᱛᱚ ᱨᱮᱸᱜᱮᱡ ᱱᱟᱪᱟᱨ ᱦᱚᱲ ᱠᱚ ᱞᱟᱹᱜᱤᱫ ᱟᱯᱚᱛᱠᱟᱞᱤᱱ ᱡᱚᱢᱟᱜ ᱮᱢᱚᱜ ᱨᱮᱭᱟᱜ ᱵᱮᱵᱚᱥᱛᱟ ᱠᱚᱦᱚᱸ ᱢᱮᱱᱟᱜᱼᱟ᱾ ᱵᱷᱟᱨᱚᱛ ᱥᱚᱨᱠᱟᱨᱟᱜ ᱱᱚᱣᱟ ᱱᱮᱥᱱᱟᱞ ᱯᱷᱩᱰ ᱥᱤᱠᱩᱨᱤᱴᱤ ᱢᱤᱥᱚᱱ ᱥᱮ NFSM ᱨᱮᱭᱟᱜ ᱡᱚᱥ ᱫᱚ ᱥᱟᱱᱟᱢ ᱠᱚᱴᱷᱮᱱ ᱟᱹᱜᱩ ᱥᱩᱨ ᱞᱟᱹᱜᱤᱫ ᱡᱷᱚᱛᱚ ᱯᱚᱱᱚᱛ ᱥᱚᱨᱠᱟᱨ ᱠᱚᱜᱮ ᱠᱟᱹᱢᱤ ᱜᱚᱲᱚ ᱨᱮ ᱥᱮᱞᱮᱫ ᱢᱮᱱᱟᱜ ᱠᱚᱣᱟ᱾ ᱡᱮᱞᱮᱠᱟ ᱯᱚᱪᱷᱤᱢ ᱵᱟᱝᱞᱟ ᱯᱚᱱᱚᱛ ᱥᱚᱨᱠᱟᱨ ᱨᱮᱸᱜᱮᱡ ᱦᱚᱲ, ᱟᱥᱚᱠᱟᱭᱛᱮ ᱟᱹᱫᱤᱵᱟᱹᱥᱤ ᱜᱟᱛᱟᱠ ᱨᱮᱱ ᱟᱨ ᱠᱚᱠᱚᱭ ᱦᱚᱲ ᱠᱚ ᱞᱟᱹᱜᱤᱫ ᱵᱤᱱ ᱯᱩᱭᱥᱟᱹ ᱛᱮ ᱪᱟᱸᱫᱚ ᱯᱤᱪᱷᱟ 2 ᱠᱤᱞᱳ ᱪᱟᱣᱞᱮ ᱮᱢ ᱨᱮᱭᱟᱜ ᱮ ᱨᱤᱠᱟᱹ ᱟᱠᱟᱫᱟ ᱟᱨ ᱵᱤᱱ ᱯᱚᱭᱥᱟ ᱛᱮ ᱱᱤᱡᱚᱨᱟ ᱜᱤᱫᱽᱨᱟᱹ ᱠᱚ ᱥᱟᱶᱛᱮ ᱟᱭᱳ ᱛᱟᱠᱚ ᱦᱚᱲᱢᱚ ᱥᱟᱶᱟᱨ ᱥᱮ ᱥᱟᱥᱛᱷᱚ ᱯᱩᱱᱚᱨᱵᱟᱥᱚᱱ ᱞᱮᱠᱟᱛᱮ ᱪᱟᱸᱫᱚ ᱯᱤᱪᱷᱟᱹ 5 ᱠᱤᱞᱳ ᱪᱟᱣᱞᱮ, 2 ᱠᱤᱞᱳ ᱟᱴᱟ ᱟᱨ 1 ᱠᱤᱞᱳ ᱟᱛᱮᱫ ᱫᱟᱹᱞ ᱟᱨ ᱪᱷᱳᱞᱟ ᱫᱟᱱᱟ ᱮᱢᱚᱜ ᱨᱮᱭᱟᱜ ᱵᱮᱵᱚᱥᱛᱷᱟ ᱢᱮᱱᱟᱜᱼᱟ᱾ ᱱᱚᱣᱟ ᱠᱚ ᱡᱚᱛᱚ ᱜᱮ ᱯᱟᱵᱽᱞᱤᱠ ᱰᱤᱥᱴᱨᱤᱵᱤᱭᱩᱥᱚᱱ ᱥᱤᱥᱴᱮᱢ ᱥᱮ PDS ᱛᱟᱞᱟᱛᱮ ᱥᱟᱨᱵᱷᱟᱨᱟᱣ ᱦᱩᱭᱩᱜ ᱠᱟᱱᱟ᱾ ᱢᱮᱱᱠᱷᱟᱱ ᱮᱱᱛᱮ ᱨᱮᱦᱚᱸ ᱵᱷᱟᱨᱚᱛ ᱫᱤᱥᱚᱢ ᱨᱮ ᱩᱱᱟᱹᱜ ᱦᱚᱲ ᱵᱚᱱ ᱥᱟᱸᱜᱮᱭᱟ, ᱥᱚᱨᱠᱟᱨᱤ ᱜᱚᱲᱚ ᱧᱟᱢ ᱛᱮᱫᱚ ᱵᱟᱵᱚᱱ ᱟᱱᱴᱟᱣ ᱠᱩᱲᱟᱹᱜᱼᱟ᱾ ᱚᱱᱟᱛᱮ ᱡᱚᱢᱟᱜ ᱟᱱᱟᱴ ᱞᱟᱜᱟᱭ ᱨᱮ ᱡᱚᱢᱟᱜ ᱡᱤᱱᱤᱥ ᱟᱨᱡᱟᱣ ᱰᱟᱹᱦᱤ ᱨᱮ ᱵᱮᱥᱚᱨᱠᱟᱨᱤ ᱜᱟᱶᱛᱟ ᱠᱚᱣᱟᱜ ᱠᱟᱹᱣᱰᱤ ᱮᱨᱚᱜ ᱞᱟᱹᱠᱛᱤ ᱠᱟᱱᱟ ᱟᱨ ᱵᱟᱹᱲᱛᱤ ᱠᱟᱭᱛᱮ ᱡᱚᱢᱟᱜ ᱟᱨᱡᱟᱣ ᱦᱩᱭᱩᱜ ᱛᱟᱵᱚᱱᱟ᱾ ᱛᱚᱵᱮ ᱟᱹᱱᱤᱡ ᱯᱷᱩᱰ ᱮᱱᱰ ᱮᱜᱽᱨᱤᱠᱟᱞᱪᱟᱨᱟᱞ ᱚᱨᱜᱟᱱᱟᱭᱡᱮᱥᱚᱱᱟᱜ ᱫᱤᱥᱟ ᱦᱚᱨ ᱥᱮᱫ ᱵᱚᱱ ᱥᱮᱴᱮᱨ ᱫᱟᱲᱮᱭᱟᱜ ᱜᱮᱭᱟ ᱟᱨ ᱵᱤᱥᱥᱚ ᱠᱷᱟᱫᱽᱫᱚ ᱫᱤᱵᱚᱥ ᱥᱮ ᱫᱷᱟᱹᱨᱛᱤ ᱡᱟᱠᱟᱛ ᱡᱚᱢᱟᱜ ᱢᱟᱦᱟ ᱨᱮᱭᱟᱜ ᱡᱚᱛᱷᱟᱛ ᱢᱟᱱ ᱵᱚᱱ ᱮᱢ ᱫᱟᱲᱮᱭᱟᱜ ᱜᱮᱭᱟ᱾ ᱚᱱᱟᱛᱮ ᱛᱮᱦᱮᱧᱟᱜ ᱥᱚᱱᱛᱚᱨ ᱪᱮᱴᱠᱟᱞ ᱨᱟᱦᱟ ᱫᱚ ᱦᱚᱭ ᱦᱤᱸᱥᱤᱫ ᱟᱹᱨᱩ ᱯᱷᱮᱨᱟᱜ ᱠᱟᱱ, ᱪᱟᱥ ᱟᱵᱟᱫ ᱢᱟ ᱞᱚᱴᱚᱢᱚᱜ ᱠᱟᱱ, ᱟᱱᱟᱴ ᱟᱵᱚᱭ ᱯᱤᱪᱷᱟ ᱵᱚᱱ ᱡᱚᱢᱟᱜ ᱵᱟᱵᱚᱱ ᱟᱨᱡᱟᱣ ᱠᱷᱟᱱ᱾ ᱡᱮᱜᱮᱫ ᱡᱚᱢᱟᱜ ᱢᱟᱦᱟ, ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱱᱤᱞᱟᱢᱵᱚᱨ ᱢᱟᱱᱰᱤ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱠᱚᱢᱚᱞᱟᱠᱟᱱᱛᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧᱟᱭ ᱥᱩᱱᱤᱞ ᱠᱩᱢᱟᱨ ᱥᱚᱨᱮᱱ᱾ ᱟᱸᱡᱚᱢᱟᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱜᱟᱭᱟᱱ ᱤᱫᱤᱧ ᱢᱮ ᱵᱟᱹᱵᱩ ᱟᱯᱟᱛ ᱯᱟᱴᱟᱵᱤᱸᱫᱷᱟᱹ ᱧᱮᱞ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱮᱛᱚᱦᱚᱵ ᱫᱚ ᱵᱮᱲᱟᱭ ᱨᱟᱠᱟᱵ ᱯᱤᱨᱤᱞ ᱯᱤᱨᱤᱞ᱾ ᱥᱮᱨᱮᱧ ᱨᱮᱫᱚ ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱵᱮᱲᱟᱭ ᱨᱟᱠᱟᱵ ᱯᱤᱨᱤᱞ ᱯᱤᱨᱤᱞ, ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱱᱤᱭᱟᱹ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱥᱟᱱᱟᱢ ᱫᱤᱥᱚᱢ ᱦᱚᱲ ᱠᱚ ᱴᱤᱠᱟᱹ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ 35,000 ᱠᱳᱴᱤ ᱴᱟᱠᱟ ᱮᱢᱚᱜ ᱞᱟᱹᱜᱤᱫ ᱛᱮᱭ ᱞᱟᱹᱭ ᱥᱟᱰᱮ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ᱾ ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ, ᱚᱠᱟ ᱵᱩᱨᱩ ᱨᱤᱱᱤᱡ ᱥᱩᱜᱤ ᱪᱮᱬᱮ᱾ ᱥᱮᱨᱮᱧ ᱮᱫᱟ ᱠᱤᱱ ᱨᱚᱛᱷᱢᱩᱱᱤ ᱦᱮᱢᱵᱨᱚᱢ ᱟᱨ ᱥᱩᱠᱷᱤ ᱦᱟᱸᱥᱫᱟ᱾ ᱱᱚᱝᱠᱟ ᱵᱩᱨᱩ ᱨᱤᱱᱤᱡ ᱥᱩᱜᱤ ᱪᱮᱬᱮ᱾ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱷᱢᱩᱱᱤ ᱦᱮᱢᱵᱨᱚᱢ ᱟᱨ ᱥᱩᱠᱷᱤ ᱦᱟᱸᱥᱫᱟ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾